ᱴᱷᱤᱠ ᱜᱮᱭᱟ, ᱮᱠᱫᱚᱢ ᱧᱟᱯᱟᱢ ᱟᱵᱚᱱ ᱱᱤᱛᱚᱜ ᱫᱚ ᱠᱷᱟᱨᱥᱟᱣᱟ ᱨᱮ᱾ ᱱᱚᱛᱮ ᱨᱮ ᱛᱮᱧᱟᱝ ᱦᱚᱸ ᱢᱮᱱᱟᱭᱟ᱾ ᱟᱨ ᱛᱮᱧᱟᱝ ᱜᱟᱛᱮ ᱠᱟᱱᱟ ᱱᱩᱭ ᱫᱚ᱾ ᱩᱞ ᱫᱟᱨᱮ ᱠᱷᱟᱹᱛᱤᱨ ᱜᱮ ᱟᱹᱰᱤ ᱜᱟᱱ ᱦᱚᱲ ᱠᱚ ᱵᱟᱧᱪᱟᱣ ᱟᱠᱟᱱ ᱛᱟᱦᱮᱱᱟ᱾ ᱡᱚᱦᱟᱨ ᱜᱮ ᱥᱟᱱᱟᱢ ᱠᱚ ᱟᱨ ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱛᱮᱦᱮᱧ ᱠᱟᱱᱟ 1 ᱡᱟᱱᱩᱣᱟᱨᱤ, ᱡᱚ ᱠᱤ ᱱᱟᱣᱟ ᱥᱮᱨᱢᱟ ᱠᱟᱱᱟ᱾ ᱟᱨ ᱱᱟᱣᱟ ᱥᱮᱨᱢᱟ ᱨᱮ ᱤᱧᱟᱹᱜ ᱟᱹᱰᱤ ᱞᱟᱦᱟ ᱫᱤᱱ ᱠᱷᱚᱱ ᱜᱮ ᱟᱥᱟ ᱛᱟᱦᱮᱸ ᱠᱟᱱ ᱛᱟᱦᱮᱱᱟ ᱠᱤ ᱥᱟᱹᱦᱤᱫ ᱯᱟᱨᱠ ᱠᱷᱟᱨᱥᱟᱣᱟ ᱪᱟᱞᱟᱣ ᱨᱮᱭᱟᱜ, ᱞᱮᱠᱤᱱ ᱛᱮᱦᱮᱧ ᱚᱱᱟ ᱠᱩᱠᱢᱩ ᱯᱩᱨᱟᱹᱜ ᱠᱟᱱᱟ᱾ ᱛᱮᱦᱮᱧ ᱟᱹᱣᱨᱤ ᱠᱩᱠᱢᱩ ᱯᱩᱨᱟᱹ ᱩᱛᱟᱹᱨᱚᱜᱼᱟ, ᱡᱚᱵ ᱛᱟᱠ ᱵᱟᱹᱧ ᱥᱮᱴᱮᱨᱚᱜᱼᱟ ᱛᱚᱵ ᱛᱟᱠ ᱤᱧ ᱠᱩᱠᱢᱩ ᱫᱚ ᱵᱟᱹᱧ ᱞᱟᱹᱭᱟ ᱠᱤ ᱥᱟᱹᱨᱤ ᱠᱟᱱᱟ ᱢᱮᱱᱛᱮ᱾ ᱤᱧ ᱟᱨ ᱥᱚᱧᱡᱤᱛ ᱞᱤᱧ ᱪᱟᱞᱟᱜ ᱠᱟᱱᱟ᱾ ᱟᱹᱞᱤᱧᱟᱜ ᱯᱞᱮᱱ ᱛᱟᱦᱮᱸ ᱠᱟᱱ ᱛᱟᱦᱮᱱᱟ 6 ᱵᱟᱡᱮ ᱩᱰᱩᱠ ᱥᱮᱛᱟᱜ ᱨᱮ, ᱪᱤᱠᱟᱹᱛᱮ ᱱᱚᱸᱰᱮ ᱠᱷᱚᱱ 135 ᱠᱤᱞᱳᱢᱤᱴᱟᱨ ᱫᱮᱠᱷᱟᱭᱮᱫᱟ, ᱢᱟᱱᱮ ᱨᱟᱣᱩᱱᱰ ᱯᱷᱤᱜᱟᱨ ᱥᱟᱵ ᱞᱮᱠᱷᱟᱱ ᱫᱚ 140 ᱠᱤᱞᱳᱢᱤᱴᱟᱨ᱾ ᱞᱮᱠᱤᱱ ᱱᱤᱛᱚᱜ 7:15 ᱵᱟᱡᱟᱣ ᱟᱠᱟᱱᱟ, ᱞᱮᱠᱤᱱ ᱪᱮᱫ ᱯᱮ ᱞᱟᱹᱭᱟ, ᱱᱤᱛᱚᱜ ᱢᱚᱛᱞᱚᱵ ᱱᱤᱛᱚᱜ ᱫᱷᱟᱹᱨᱤᱡ ᱛᱩᱯᱩ ᱜᱮ ᱟᱹᱣᱨᱤ ᱛᱩᱯᱩᱱᱟ, ᱛᱚ ᱪᱤᱠᱟᱹᱛᱮ ᱟᱨ ᱵᱤᱱᱟᱹ ᱛᱩᱯᱩ ᱛᱮ ᱪᱟᱞᱟᱣ ᱫᱚ ᱵᱟᱭ ᱵᱷᱟᱹᱜᱤᱭᱟ ᱚᱸᱰᱮ ᱫᱚ᱾ ᱟᱨ ᱵᱮᱥ ᱴᱷᱤᱠ ᱧᱮᱞᱮ ᱯᱮ ᱱᱩᱭ ᱦᱚᱲ, ᱵᱮᱥ ᱴᱷᱤᱠ᱾ ᱱᱩᱭᱟᱜ ᱛᱮᱦᱮᱧ ᱡᱟᱱᱟᱢ ᱢᱟᱦᱟ ᱠᱟᱱ ᱛᱟᱭᱟ, ᱡᱚᱛᱚ ᱦᱚᱲ ᱣᱤᱥᱮ ᱛᱟᱵᱚᱱ ᱯᱮ᱾ ᱟᱨ ᱟᱹᱰᱤ ᱞᱮᱴ ᱮ ᱵᱮᱨᱮᱫ ᱟᱠᱟᱱᱟ, 1 ᱵᱟᱡᱮ ᱫᱷᱟᱹᱨᱤᱡ ᱧᱤᱫᱟᱹᱭ ᱵᱮᱸᱜᱮᱫ ᱟᱠᱟᱫᱼᱟ᱾ ᱥᱮ? 4 ᱵᱟᱡᱮ? ᱵᱟᱯ ᱨᱮ ᱠᱚᱲᱟ, ᱨᱮᱠᱚᱨᱰ ᱮ ᱵᱮᱱᱟᱣ ᱟᱠᱟᱫ ᱛᱟᱵᱚᱱᱟ᱾ ᱟᱨ ᱱᱩᱭ ᱦᱚᱸ ᱦᱚᱞᱟ 10 ᱵᱟᱡᱮ ᱫᱷᱟᱹᱨᱤᱡ ᱵᱮᱸᱜᱮᱫ ᱟᱠᱟᱫᱼᱟᱭ᱾ ᱪᱮᱫ ᱞᱮᱠᱟ ᱵᱩᱡᱷᱟᱹᱜ ᱠᱟᱱᱟ? ᱴᱟᱭᱤᱢ ᱯᱟᱞᱮ ᱧᱮᱞᱮ, ᱛᱤᱱᱟᱹᱜ ᱨᱮ ᱵᱮᱨᱮᱫ ᱠᱟᱱᱟ? ᱛᱤᱱᱟᱹᱜ ᱨᱮ ᱵᱮᱨᱮᱫ? ᱱᱤᱛᱚᱜ ᱴᱟᱭᱤᱢ 7:30 ᱦᱩᱭᱩᱜ ᱠᱟᱱᱟ, ᱱᱤᱛᱚᱜ ᱱᱟ ᱵᱮᱨᱮᱫ ᱠᱟᱱᱟ ᱱᱩᱭ ᱦᱚᱸ᱾ ᱡᱟᱹᱯᱤᱫ ᱢᱮ, ᱡᱟᱹᱯᱤᱫ ᱢᱮ, ᱡᱟᱹᱯᱤᱫ ᱢᱮ᱾ ᱯᱷᱟᱨᱥᱴ ᱴᱟᱭᱤᱢ ᱤᱧ ᱣᱮᱥᱮ ᱵᱷᱤ ᱞᱚᱝ ᱨᱟᱭᱤᱰ ᱫᱚ ᱵᱟᱹᱧ ᱪᱟᱞᱟᱣ ᱵᱟᱲᱟ ᱠᱟᱱᱟ ᱛᱤᱥ ᱦᱚᱸ, ᱢᱚᱛᱞᱚᱵ ᱠᱤ 135, ᱮᱨᱟᱣᱩᱱᱰ 140 ᱠᱤᱞᱳᱢᱤᱴᱟᱨ ᱢᱮᱱᱟᱜᱼᱟ᱾ ᱛᱚ ᱯᱷᱟᱨᱥᱴ ᱴᱟᱭᱤᱢ ᱤᱧᱤᱧ ᱠᱚᱨᱟᱣ ᱞᱟᱹᱜᱤᱫ᱾ ᱦᱟᱸ, ᱠᱟᱹᱡ ᱱᱟᱨᱵᱷᱟᱥ ᱵᱩᱡᱷᱟᱹᱜᱼᱟ, ᱪᱤᱠᱟᱹᱛᱮ ᱤᱧᱟᱹᱜ ᱞᱟᱭᱥᱮᱱᱥ ᱵᱟᱹᱱᱩᱜᱼᱟ, ᱢᱚᱛᱞᱚᱵ ᱠᱤ ᱢᱮᱱᱟᱜᱼᱟ, ᱞᱮᱠᱤᱱ ᱠᱟᱨᱰ ᱣᱟᱞᱟ ᱞᱟᱭᱥᱮᱱᱥ ᱫᱚ ᱵᱟᱹᱱᱩᱜᱼᱟ᱾ ᱤᱱᱥᱩᱨᱮᱱᱥ ᱦᱚᱸ ᱦᱚᱞᱟ ᱜᱤᱧ ᱠᱚᱨᱟᱣ ᱟᱠᱟᱫ, ᱞᱮᱠᱤᱱ PDF ᱵᱟᱹᱧ ᱧᱟᱢ ᱟᱠᱟᱫᱼᱟ᱾ ᱠᱷᱟᱹᱞᱤ RC ᱢᱮᱱᱟᱜᱼᱟ, ᱯᱚᱞᱤᱭᱩᱥᱚᱱ ᱯᱮᱯᱟᱨ ᱵᱟᱹᱱᱩᱜᱼᱟ, ᱢᱤᱫᱴᱮᱱ ᱜᱮ ᱵᱟᱹᱱᱩᱜᱼᱟ, ᱵᱟᱠᱷᱟᱱ ᱡᱚᱛᱚ ᱠᱞᱤᱭᱟᱨ ᱜᱮᱛᱤᱧᱟ᱾ ᱤᱱᱟᱹ ᱯᱚᱨᱮ ᱢᱚᱛᱞᱚᱵ 2022 ᱡᱟᱦᱟᱸ ᱵᱚᱞᱚ ᱟᱠᱟᱱᱟ ᱥᱮ, ᱤᱱᱟᱹ ᱯᱚᱨ ᱫᱚ ᱨᱟᱭᱤᱰ ᱨᱟᱭᱤᱰ ᱜᱮᱯᱮ ᱧᱮᱞᱟ ᱦᱟᱸᱜ, ᱠᱷᱟᱹᱞᱤ ᱜᱳᱯᱨᱳ ᱦᱟᱛᱟᱣ ᱦᱚᱪᱚᱧ ᱯᱮ᱾ ᱛᱚ ᱱᱤᱛᱚᱜ ᱟᱹᱞᱤᱧ NH ᱨᱮ ᱢᱮᱱᱟᱜ ᱞᱤᱧᱟ, ᱪᱤᱠᱟᱹᱛᱮ ᱵᱷᱤᱰᱤᱭᱳ ᱟᱯᱞᱳᱰ ᱨᱮᱭᱟᱜ ᱦᱚᱸ ᱢᱮᱱᱟᱜᱼᱟ ᱥᱮ, ᱟᱨ ᱟᱹᱞᱤᱧ ᱚᱠᱚᱭ ᱦᱚᱸ ᱵᱟᱹᱞᱤᱧ ᱪᱟᱞᱟᱣ ᱠᱟᱱᱟ, ᱯᱷᱟᱨᱥᱴ ᱴᱟᱭᱤᱢ ᱟᱹᱞᱤᱧ ᱞᱤᱧ ᱪᱟᱞᱟᱜ ᱠᱟᱱᱟ, ᱛᱚ ᱚᱱᱟ ᱠᱷᱟᱹᱛᱤᱨ ᱛᱮ ᱜᱩᱜᱚᱞ ᱢᱮᱯ ᱦᱚᱸ ᱟᱹᱰᱤ ᱠᱚᱢᱯᱟᱞᱥᱟᱨᱤ ᱜᱮᱭᱟ᱾ ᱛᱚ ᱜᱩᱜᱚᱞ ᱢᱮᱯ ᱞᱤᱧ ᱩᱰᱩᱠ ᱠᱟᱜᱼᱟ ᱟᱨ ᱞᱤᱧ ᱪᱟᱞᱟᱜ ᱞᱟᱹᱜᱤᱫ, ᱟᱨ ᱵᱷᱤᱰᱤᱭᱳ ᱦᱚᱸ ᱟᱯᱞᱳᱰ ᱞᱤᱧ ᱞᱟᱜᱟᱣ ᱠᱟᱜᱼᱟ, ᱟᱨ ᱦᱚᱨ ᱦᱚᱨ ᱛᱮᱜᱮ ᱟᱯᱞᱳᱰᱚᱜ ᱢᱟ, ᱛᱟᱠᱤ ᱴᱟᱭᱤᱢ ᱵᱟᱧᱪᱟᱜ ᱢᱟ᱾ ᱟᱨ ᱱᱚᱰᱮ ᱠᱷᱚᱱᱮ ᱫᱮᱠᱷᱟᱣ ᱮᱫᱟ 120 ᱠᱤᱞᱳᱢᱤᱴᱟᱨ, ᱛᱚ ᱴᱷᱤᱠ ᱜᱮᱭᱟ, ᱛᱚ ᱯᱷᱤᱨ 120 ᱠᱤᱞᱳᱢᱤᱴᱟᱨ ᱠᱚᱵᱷᱟᱨ ᱦᱩᱭᱩᱜᱼᱟ ᱱᱤᱛᱚᱜ᱾ 310.86। ᱱᱤᱛᱚᱜ ᱴᱟᱭᱤᱢ 9:45 ᱵᱟᱡᱟᱜ ᱠᱟᱱᱟ, ᱱᱤᱛᱚᱜ ᱨᱟᱡᱽᱱᱚᱜᱚᱨ ᱞᱤᱧ ᱥᱮᱴᱮᱨ ᱠᱟᱱᱟ᱾ ᱟᱨ ᱢᱟᱱᱮ ᱱᱩᱱᱟᱹᱜ ᱫᱮᱭᱟ ᱠᱚ ᱦᱟᱹᱥᱩ ᱠᱮᱫ ᱞᱤᱧᱟ ᱥᱮ 2 ᱜᱷᱚᱱᱴᱟ ᱨᱮᱭᱟᱜ ᱨᱟᱭᱤᱰ ᱛᱮ, ᱟᱨ ᱟᱞᱚ ᱯᱮ ᱞᱟᱹᱭᱟ, ᱢᱚᱛᱞᱚᱵ ᱠᱤ ᱦᱟᱞᱚᱛ ᱯᱟᱧᱪᱟᱨ ᱩᱛᱟᱹᱨ ᱟᱠᱟᱱᱟ ᱵᱷᱟᱜᱮ ᱪᱮᱦᱨᱟ᱾ ᱟᱨᱦᱚᱸ ᱢᱮᱱᱟᱜ ᱜᱮᱭᱟ 30-35 ᱠᱤᱞᱳᱢᱤᱴᱟᱨ ᱢᱮᱱᱟᱜᱼᱟ ᱵᱳᱫᱷᱚᱭ᱾ ᱟᱨ 31 ᱠᱤᱞᱳᱢᱤᱴᱟᱨ, ᱛᱚ 40-45 ᱢᱤᱱᱤᱴ ᱛᱮ ᱥᱮᱴᱮᱨᱚᱜᱼᱟ᱾ ᱪᱤᱠᱟᱹᱛᱮ ᱥᱮᱛᱟᱜ ᱠᱷᱚᱱ ᱪᱮᱫ ᱦᱚᱸ ᱵᱟᱹᱞᱤᱧ ᱡᱚᱢ ᱟᱠᱟᱫ, ᱱᱚᱰᱮ ᱠᱟᱹᱡ ᱞᱤᱧ ᱱᱟᱥᱛᱟᱭᱟ ᱟᱨ ᱞᱤᱧ ᱩᱴᱷᱟᱹᱣ ᱩᱛᱟᱹᱨᱚᱜᱼᱟ᱾ ᱵᱟᱯ ᱨᱮ, ᱢᱚᱛᱞᱚᱵ ᱨᱟᱭᱤᱰ ᱫᱚ ᱱᱚᱝᱠᱟᱱᱟ ᱢᱮᱱᱛᱮ ᱵᱟᱹᱧ ᱴᱷᱤᱠᱟᱹ ᱞᱮᱫ ᱛᱟᱦᱮᱱᱟ᱾ 2 ᱜᱷᱚᱱᱴᱟ ᱞᱟᱜᱟᱛᱟᱨ ᱫᱩᱲᱩᱵ ᱛᱮᱜᱮ ᱦᱟᱞᱚᱛ ᱯᱟᱧᱪᱟᱨ᱾ ᱞᱟᱦᱟ ᱡᱚᱢ ᱦᱩᱭ ᱞᱮᱱ ᱜᱮ, ᱤᱱᱟᱹ ᱯᱚᱨᱮ᱾ ᱱᱤᱛᱚᱜ ᱠᱟᱹᱡ ᱪᱟ ᱧᱩ ᱦᱩᱭᱱᱟ, ᱞᱮᱠᱤᱱ ᱟᱹᱰᱤ ᱛᱟᱜᱲᱟ ᱵᱩᱡᱷᱟᱹᱣ ᱮᱱᱟ᱾ ᱢᱚᱱᱮ ᱵᱟᱲᱟ ᱦᱩᱭᱩᱜ ᱠᱟᱱᱟ ᱠᱤ ᱟᱨᱦᱚᱸ ᱪᱟ ᱧᱩ ᱦᱩᱭᱩᱜᱼᱟ᱾ ᱪᱤᱠᱟᱹᱛᱮ ᱡᱟ ᱞᱮᱠᱟ ᱨᱮᱭᱟᱲ ᱵᱩᱡᱷᱟᱹᱜ ᱠᱟᱱ ᱛᱟᱦᱮᱱᱟ ᱥᱮ, ᱡᱮ ᱛᱮ ᱦᱟᱞᱚᱛ ᱠᱷᱟᱨᱟᱯ ᱩᱛᱟᱹᱨ ᱟᱠᱟᱱ ᱛᱟᱹᱞᱤᱧᱟ᱾ ᱢᱚᱛᱞᱚᱵ ᱫᱮᱭᱟ ᱫᱚᱢᱮ ᱦᱟᱹᱥᱩᱭᱮᱫ ᱞᱤᱧᱟ, ᱪᱮᱫ ᱦᱚᱸ ᱵᱟᱝ ᱜᱮ᱾ ᱤᱧ ᱪᱟᱞᱟᱣ ᱦᱚᱸ ᱦᱩᱭᱩᱜ ᱜᱮᱭᱟ ᱟᱨ ᱯᱨᱳᱜᱨᱟᱢ ᱮᱴᱮᱱᱰ ᱦᱚᱸ ᱦᱩᱭᱩᱜ ᱜᱮᱭᱟ᱾ ᱛᱚ ᱞᱚᱜᱚᱱ ᱜᱮ ᱱᱚᱰᱮ ᱠᱷᱚᱱ ᱩᱰᱩᱠ ᱦᱩᱭᱩᱜᱼᱟ ᱟᱨ ᱨᱩᱣᱟᱹᱲ ᱦᱩᱭᱩᱜᱼᱟ᱾ ᱫᱚᱠᱟ ᱛᱟᱞᱟᱝ ᱢᱮ, ᱟᱨ ᱪᱮᱫ ᱞᱮᱠᱟᱢ ᱵᱩᱡᱷᱟᱹᱣᱮᱫ ᱛᱟᱞᱟᱝᱟ? ᱨᱟᱵᱟᱝ ᱛᱮ ᱟᱨ ᱞᱟᱹᱭ ᱜᱮ ᱵᱟᱭ ᱜᱟᱱᱚᱜᱼᱟ᱾ ᱦᱮᱸ, ᱨᱟᱵᱟᱝ ᱛᱮ ᱟᱨ ᱞᱟᱹᱭ ᱜᱮ ᱵᱟᱭ ᱜᱟᱱᱚᱜᱼᱟ᱾ ᱱᱚᱜᱼᱚᱭ ᱛᱟᱹᱞᱤᱧ ᱜᱟᱹᱰᱤ, ᱟᱹᱞᱤᱧᱟᱜ ᱦᱤᱢᱟᱞᱚᱭᱟᱱ ᱱᱚᱣᱟ ᱫᱚ᱾ ᱱᱤᱛᱚᱜ ᱴᱟᱭᱤᱢ 11 ᱵᱟᱡᱟᱜ ᱠᱟᱱᱟ ᱟᱨ 11 ᱵᱟᱡᱮ ᱟᱹᱞᱤᱧ ᱱᱚᱰᱮ ᱞᱤᱧ ᱥᱮᱴᱮᱨ ᱠᱟᱱᱟ, ᱢᱮ ᱵᱤ 10:45 ᱵᱟᱡᱮ ᱥᱮᱱ᱾ ᱟᱫᱚ ᱠᱟᱹᱡ ᱞᱤᱧ ᱨᱟᱣᱩᱱᱰ ᱞᱤᱧ ᱢᱟᱨ ᱠᱮᱜᱼᱟ, ᱪᱤᱠᱟᱹᱛᱮ ᱯᱳᱭᱞᱳ ᱫᱷᱟᱣ ᱱᱚᱰᱮ ᱞᱤᱧ ᱦᱤᱡᱩᱜ ᱠᱟᱱᱟ ᱥᱮ, ᱛᱚ ᱚᱠᱟ ᱠᱚᱨᱮ ᱪᱮᱫ ᱠᱚ ᱢᱮᱱᱟᱜᱼᱟ ᱟᱭᱰᱤᱭᱟ ᱵᱟᱹᱱᱩᱜ ᱟᱱᱟ᱾ ᱛᱚ ᱱᱤᱛᱚᱜ ᱯᱟᱨᱠᱤᱝ ᱮᱨᱤᱭᱟ ᱨᱮ ᱜᱟᱹᱰᱤ ᱞᱤᱧ ᱯᱟᱨᱠ ᱠᱟᱜᱼᱟ ᱟᱨ ᱠᱚᱥᱴᱤᱭᱩᱢ ᱵᱚᱫᱚᱞ ᱦᱩᱭᱩᱜᱼᱟ ᱟᱨ ᱪᱟᱞᱟᱣ ᱦᱩᱭᱩᱜᱼᱟ ᱦᱟᱸᱰᱮ, ᱡᱟᱦᱟᱸ ᱨᱮ ᱟᱵᱚ ᱡᱚᱛᱚ ᱥᱟᱹᱦᱤᱫ, ᱵᱤᱨ ᱥᱟᱹᱦᱤᱫ ᱠᱚᱠᱚ ᱛᱚᱯᱟ ᱟᱠᱟᱫ ᱠᱚᱣᱟ᱾ ᱱᱚᱣᱟ ᱫᱚ ᱢᱮᱱ ᱨᱳᱰ ᱠᱟᱱᱟ ᱟᱨ ᱱᱚᱰᱮ ᱫᱚ ᱡᱟᱥᱴ ᱯᱟᱨᱠᱤᱝ ᱮᱨᱤᱭᱟ ᱟᱹᱰᱤ ᱥᱮᱬᱟ ᱠᱚ ᱮᱢ ᱟᱠᱟᱫᱼᱟ᱾ ᱟᱨ ᱱᱚᱱᱛᱮ ᱨᱮ ᱵᱚᱫᱷᱚᱡ ᱢᱮᱱᱟᱜᱼᱟ ᱦᱟᱸᱜ ᱚᱱᱟ ᱯᱟᱨᱠ ᱫᱚ᱾ ᱟᱹᱰᱤ ᱜᱮ ᱞᱚᱢᱵᱟ ᱞᱟᱭᱤᱱ ᱢᱮᱱᱟᱜᱼᱟ ᱱᱚᱣᱟ ᱫᱚ ᱵᱷᱤᱛᱨᱤ ᱵᱚᱞᱚᱱ ᱞᱟᱹᱜᱤᱫ ᱛᱮ᱾ ᱱᱚᱛᱮ ᱫᱚ ᱥᱟᱭᱤᱰ ᱨᱮ ᱠᱩᱲᱤ ᱦᱚᱯᱚᱱᱟᱜ, ᱱᱚᱛᱮ ᱫᱚ ᱠᱚᱲᱟ ᱦᱚᱯᱚᱱᱟᱜ᱾ ᱟᱨ ᱱᱚᱜᱼᱚ ᱱᱟ ᱠᱟᱱᱟ ᱢᱮᱱ ᱯᱟᱨᱠ ᱫᱚ, ᱡᱟᱦᱟᱸ ᱨᱮ ᱟᱵᱚ ᱵᱤᱨ ᱥᱟᱹᱦᱤᱫ ᱠᱚᱠᱚ ᱛᱚᱯᱟ ᱟᱠᱟᱫ ᱠᱚᱣᱟ ᱦᱟᱸᱜ᱾ ᱱᱤᱛᱚᱜ ᱞᱮ ᱪᱟᱞᱟᱜ ᱠᱟᱱᱟ ᱡᱟᱦᱟᱸ ᱨᱮ ᱵᱤᱨ ᱥᱟᱹᱦᱤᱫ ᱠᱚ ᱛᱚᱯᱟ ᱟᱠᱟᱫ ᱠᱚᱣᱟ, ᱟᱨ ᱚᱱᱟ ᱞᱟᱹᱜᱤᱫ ᱛᱮ ᱟᱹᱰᱤ ᱞᱚᱢᱵᱟ ᱜᱮ ᱞᱟᱭᱤᱱ ᱢᱮᱱᱟᱜᱼᱟ᱾ ᱢᱚᱛᱞᱚᱵ ᱵᱟᱨᱭᱟ ᱞᱟᱭᱤᱱ ᱢᱮᱱᱟᱜᱼᱟ, ᱢᱤᱫᱴᱟᱝ ᱠᱚᱲᱟ ᱦᱚᱯᱚᱱ ᱞᱟᱹᱜᱤᱫ ᱟᱨ ᱢᱤᱫᱴᱟᱝ ᱠᱩᱲᱤ ᱦᱚᱯᱚᱱ ᱞᱟᱹᱜᱤᱫ ᱛᱮ᱾ ᱛᱚ ᱵᱟᱱᱟᱨ ᱜᱮ ᱟᱹᱰᱤ ᱡᱷᱟᱹᱞ ᱜᱮ ᱞᱟᱭᱤᱱ ᱢᱮᱱᱟᱜᱼᱟ᱾ ᱛᱚ ᱛᱤᱨᱮᱞᱮ ᱥᱮᱴᱮᱨᱮᱫᱟ ᱚᱸᱰᱮ ᱦᱟᱸᱜ᱾ ᱱᱚᱝᱠᱟᱛᱮ ᱵᱚᱞᱚ ᱠᱟᱛᱮ ᱱᱚᱝᱠᱟᱛᱮ ᱚᱱᱟ ᱫᱷᱟᱨᱮ ᱵᱚᱸᱜᱟ ᱦᱩᱭᱩᱜᱼᱟ, ᱤᱱᱟᱹ ᱯᱚᱨᱮ ᱢᱮ ᱵᱤ᱾ ᱛᱚ ᱱᱚᱰᱮ ᱦᱮᱡ ᱠᱟᱛᱮ ᱵᱚᱸᱜᱟ ᱵᱟᱲᱟ ᱦᱩᱭᱱᱟ ᱟᱨ ᱟᱵᱨᱟ ᱟᱹᱛᱩ ᱥᱩᱨ ᱨᱮᱜᱮ ᱢᱤᱫᱴᱟᱝ ᱟᱵᱚ ᱫᱟᱫᱟ ᱦᱚᱲ ᱞᱤᱧ ᱧᱟᱢ ᱟᱠᱟᱫᱮᱭᱟ᱾ ᱛᱚ ᱩᱱᱤᱜᱮ ᱞᱟᱹᱭ ᱯᱮᱭᱟ ᱠᱤ ᱱᱚᱣᱟ ᱮᱨᱤᱭᱟ ᱵᱟᱨᱮ ᱛᱮ, ᱪᱤᱠᱟᱹᱛᱮ ᱟᱹᱞᱤᱧ ᱢᱟ ᱵᱮᱥ ᱪᱮᱦᱨᱟ ᱵᱟᱹᱞᱤᱧ ᱵᱟᱲᱟᱭᱟ ᱚᱱᱠᱟ ᱫᱚ, ᱠᱤ ᱚᱠᱟ ᱠᱚᱨᱮ ᱪᱮᱫ ᱠᱚ ᱢᱮᱱᱟᱜᱼᱟ, ᱵᱟᱭ ᱛᱟᱦᱮᱸ ᱠᱟᱱ ᱛᱟᱦᱮᱱᱟ᱾ ᱛᱚ ᱱᱚᱛᱮ ᱨᱮ ᱢᱮᱱᱟᱜ ᱠᱚᱣᱟ, ᱱᱚᱛᱮ ᱨᱮ ᱛᱮᱧᱟᱝ ᱦᱚᱸ ᱢᱮᱱᱟᱭᱟ ᱟᱨ ᱛᱮᱧᱟᱝ ᱜᱟᱛᱮ ᱠᱟᱱᱟ ᱱᱩᱭ ᱫᱚ᱾ ᱱᱩᱠᱩ ᱫᱚ ᱱᱚᱰᱮ ᱜᱮ ᱛᱮᱦᱮᱧ ᱫᱚ ᱰᱤᱭᱩᱴᱤ ᱞᱟᱜᱟᱣ ᱟᱠᱟᱱ ᱛᱟᱠᱚᱣᱟ, ᱪᱤᱠᱟᱹᱛᱮ ᱛᱮᱦᱮᱧ ᱥᱤ ᱮᱢ ᱦᱚᱸ ᱱᱚᱰᱮ ᱦᱤᱡᱩᱜ ᱞᱟᱹᱜᱤᱫ ᱟᱭ ᱛᱚ ᱦᱟᱸᱜ᱾ ᱛᱚ ᱱᱩᱭ ᱫᱟᱫᱟ ᱦᱚᱲ ᱜᱮᱵᱚᱱ ᱠᱩᱞᱤᱭᱟ ᱠᱤ ᱱᱚᱣᱟ ᱵᱟᱨᱮᱛᱮ ᱡᱮ ᱚᱠᱟ ᱠᱚᱨᱮ ᱪᱮᱫ ᱠᱚ ᱛᱟᱦᱮᱸ ᱠᱟᱱ ᱛᱟᱦᱮᱱᱟ᱾ ᱛᱚ ᱱᱩᱭ ᱫᱟᱫᱟ ᱦᱚᱲ ᱜᱮ ᱱᱤᱛᱚᱜ ᱢᱮᱛᱟ ᱵᱚᱱᱟ ᱠᱤ ᱚᱠᱟ ᱡᱟᱭᱜᱟ ᱨᱮ ᱪᱮᱫ ᱛᱟᱦᱮᱸ ᱠᱟᱱ ᱛᱟᱦᱮᱱᱟ᱾ ᱩᱲᱤᱥᱥᱟ ᱨᱮ ᱛᱟᱦᱮᱸ ᱠᱟᱱ ᱛᱟᱦᱮᱱᱟ ᱠᱷᱟᱨᱥᱚᱣᱟ ᱫᱚ᱾ ᱛᱚ ᱟᱨ ᱢᱮᱥᱟᱜ ᱛᱟᱦᱮᱸ ᱞᱮᱱᱟ ᱢᱮᱱᱛᱮ, ᱟᱫᱚ ᱩᱱᱤ ᱱᱚᱰᱮ ᱱᱩᱭ ᱥᱚᱨᱠᱟᱨ ᱢᱮᱱᱛᱮ ᱵᱟᱭ ᱢᱮᱥᱟ ᱦᱚᱪᱚᱣᱟᱜ ᱩᱲᱤᱥᱥᱟ ᱥᱟᱞᱟᱜ᱾ ᱢᱟᱱᱮ ᱩᱲᱤᱥᱥᱟ ᱥᱟᱞᱟᱜ ᱢᱮᱥᱟᱜ ᱢᱮᱱᱛᱮ, ᱞᱮᱠᱤᱱ ᱟᱵᱚ ᱡᱟᱦᱟᱸ ᱵᱤᱦᱟᱨ ᱛᱟᱦᱮᱸ ᱠᱟᱱ ᱛᱟᱦᱮᱱᱟ ᱚᱱᱟ ᱫᱚ, ᱛᱚ ᱩᱱᱤ ᱥᱚᱨᱠᱟᱨ ᱵᱟᱭ ᱢᱮᱥᱟ ᱦᱚᱪᱚᱣᱟᱜ ᱠᱟᱱ ᱛᱟᱦᱮᱱᱟ᱾ ᱛᱚ ᱚᱱᱟ ᱠᱚ ᱠᱷᱟᱹᱛᱤᱨ ᱛᱮᱜᱮ ᱩᱲᱤᱥᱥᱟ ᱥᱚᱨᱠᱟᱨ ᱨᱮᱱ ᱡᱟᱦᱟᱸ ᱯᱩᱞᱤᱥ ᱠᱚ ᱛᱟᱦᱮᱱᱟ, ᱩᱱᱠᱩ ᱠᱚ ᱯᱷᱟᱭᱨᱤᱝ ᱞᱮᱫ ᱛᱟᱦᱮᱱᱟ᱾ ᱛᱚ ᱟᱹᱵᱤᱱ ᱫᱚ ᱱᱚᱰᱮᱱᱤᱡ ᱥᱩᱨ ᱨᱮᱱ ᱠᱟᱱᱟ ᱵᱤᱱ, ᱟᱹᱵᱤᱱ ᱫᱚᱵᱤᱱ ᱞᱟᱹᱭ ᱫᱟᱲᱮᱭᱟᱜᱼᱟ ᱵᱷᱟᱹᱜᱤ ᱪᱮᱦᱨᱟ᱾ ᱛᱚ ᱪᱮᱫ ᱠᱚ ᱦᱩᱭ ᱞᱮᱱ ᱛᱟᱦᱮᱱᱟ ᱚᱱᱟ ᱴᱟᱭᱤᱢ ᱨᱮ? ᱚᱱᱟ ᱴᱟᱭᱤᱢ ᱫᱚ ᱥᱮᱫᱟᱭ ᱡᱟᱢᱟᱱᱟ ᱨᱮ ᱪᱮᱫ ᱪᱮᱫ ᱠᱚ ᱞᱮᱱᱟ, ᱟᱹᱰᱤ ᱜᱟᱱ ᱚᱱᱠᱟ ᱜᱮ ᱪᱮᱫ ᱢᱤᱴᱤᱝ ᱠᱚ ᱛᱟᱦᱮᱸ ᱞᱮᱱᱟ᱾ ᱦᱚᱸ, ᱦᱚᱸ᱾ ᱛᱚ ᱚᱱᱠᱟᱛᱮ ᱪᱮᱫ ᱠᱚ ᱱᱟᱜ ᱵᱟᱠᱚ ᱯᱚᱴᱟᱯᱩᱴᱤᱭᱮᱱᱟ᱾ ᱦᱚᱸ, ᱦᱚᱸ᱾ ᱚᱱᱟ ᱪᱤᱠᱟᱹ ᱱᱚᱰᱮ ᱜᱩᱞᱤ ᱠᱟᱱᱰ ᱫᱚ ᱦᱩᱭᱮᱱᱟ᱾ ᱟᱪᱪᱷᱟ᱾ ᱚᱱᱠᱟ ᱜᱮ ᱱᱟᱜ ᱛᱟᱭᱚᱢ ᱜᱩᱞᱤ ᱠᱟᱱᱰ ᱦᱩᱭᱮᱱ ᱛᱮ ᱚᱸᱰᱮ ᱠᱩᱸᱭ ᱛᱟᱦᱮᱸ ᱠᱟᱱᱟ᱾ ᱚᱸᱰᱮ ᱠᱩᱸᱭ ᱨᱮ ᱡᱟᱦᱟᱸᱭ ᱠᱚ ᱜᱚᱡ ᱮᱱᱟ ᱠᱚ, ᱵᱟᱠᱚ ᱜᱚᱡ ᱮᱱᱟ, ᱡᱟᱦᱟᱸᱭ ᱜᱮ ᱚᱱᱠᱟ ᱠᱚ ᱥᱟᱢᱵᱟᱣ ᱠᱟᱜ ᱠᱚ ᱛᱟᱦᱮᱸ᱾ ᱟᱪᱪᱷᱟ, ᱡᱟᱦᱟᱸ ᱨᱮ ᱱᱤᱛᱚᱜ ᱵᱚᱸᱜᱟ ᱵᱩᱨᱩᱭ ᱫᱟᱠᱚ, ᱡᱟᱦᱟᱸ ᱨᱮ ᱱᱤᱛᱚᱜ ᱦᱩᱰᱤᱧ ᱥᱟᱺᱦᱤᱡ ᱢᱚᱱᱫᱤᱨ ᱞᱮᱠᱟ ᱠᱚ ᱵᱮᱱᱟᱣ ᱟᱠᱟᱫ, ᱛᱚ ᱚᱸᱰᱮ ᱜᱮ ᱞᱟᱦᱟ ᱫᱚ ᱟᱹᱰᱤ ᱥᱮᱬᱟ ᱠᱩᱧ ᱛᱟᱦᱮᱸ ᱠᱟᱱ ᱛᱟᱦᱮᱱᱟ᱾ ᱛᱚ ᱡᱟᱦᱟᱸᱭ ᱜᱮ ᱠᱟᱹᱡ ᱨᱮᱦᱚᱸ ᱠᱚ ᱵᱟᱡᱟᱣ ᱟᱠᱟᱱ ᱛᱟᱦᱮᱱᱟ, ᱭᱟ ᱯᱷᱤᱨ ᱡᱟᱦᱟᱸᱭ ᱠᱚ ᱜᱚᱡ ᱟᱠᱟᱱ ᱛᱟᱦᱮᱱᱟ, ᱡᱚᱛᱚ ᱚᱸᱰᱮ ᱜᱮᱠᱚ ᱥᱟᱢᱵᱟᱣ ᱞᱮᱫ ᱠᱚ ᱛᱟᱦᱮᱱᱟ ᱚᱱᱟ ᱠᱩᱧ ᱵᱷᱤᱛᱤᱨ ᱨᱮᱜᱮ᱾ ᱱᱚᱣᱟ ᱫᱚ ᱢᱤᱫᱴᱟᱝ ᱦᱟᱴ ᱮᱨᱤᱭᱟ ᱛᱟᱦᱮᱸ ᱠᱟᱱ ᱛᱟᱦᱮᱱᱟ, ᱡᱟᱦᱟᱸ ᱨᱮ ᱢᱤᱴᱤᱝ ᱵᱟᱲᱟ ᱦᱩᱭᱩᱜ ᱛᱟᱦᱮᱱᱟ᱾ ᱟᱨ ᱱᱤᱛᱚᱜ ᱫᱚ ᱯᱟᱨᱠ ᱞᱮᱠᱟ ᱠᱚ ᱵᱮᱱᱟᱣ ᱟᱠᱟᱫ ᱱᱚᱰᱮ ᱫᱚ᱾ ᱢᱟᱲᱟᱝ ᱫᱚ ᱟᱹᱰᱤ ᱜᱟᱱ ᱩᱞ ᱫᱟᱨᱮ ᱛᱟᱦᱮᱸ ᱠᱟᱱ, ᱱᱤᱛᱚᱜ ᱫᱚ ᱩᱞ ᱫᱟᱨᱮ ᱠᱚ ᱵᱟᱹᱱᱩᱜ, ᱱᱤᱛᱚᱜ ᱫᱚ ᱱᱮᱛᱟᱨ ᱠᱚ ᱨᱚᱦᱚᱭ ᱟᱠᱟᱫ ᱱᱚᱣᱟ ᱠᱚ ᱥᱟᱱᱟᱢ ᱵᱚᱞᱟ᱾ ᱟᱪᱪᱷᱟ, ᱞᱟᱦᱟ ᱫᱚ ᱩᱞ ᱫᱟᱨᱮ ᱠᱚᱦᱚᱸ ᱫᱚᱢᱮ ᱛᱟᱦᱮᱸ ᱠᱟᱱᱟ, ᱱᱤᱛᱚᱜ ᱫᱚ ᱚᱱᱟ ᱠᱚᱦᱚᱸ ᱠᱚ ᱚᱪᱚᱜ ᱟᱠᱟᱫ ᱛᱮ ᱯᱟᱨᱠ ᱞᱮᱠᱟ ᱠᱚ ᱵᱮᱱᱟᱣ ᱟᱠᱟᱫ᱾ ᱟᱨ ᱟᱹᱰᱤ ᱜᱮ ᱱᱚᱰᱮ ᱫᱚ ᱦᱚᱲ ᱠᱚ ᱡᱟᱨᱣᱟᱜᱼᱟ᱾ ᱱᱤᱛᱚᱜ ᱛᱮᱧᱟᱝ ᱫᱚ ᱠᱚ ᱞᱟᱹᱭᱮᱫ ᱛᱟᱦᱮᱸ ᱠᱤ ᱱᱤᱛᱚᱜ ᱴᱟᱭᱤᱢ ᱟᱹᱣᱨᱤ ᱦᱩᱭᱩᱜᱼᱟ, ᱞᱮᱠᱤᱱ 1-2 ᱵᱟᱡᱮ ᱠᱷᱟᱱ ᱛᱮᱜᱮ ᱱᱚᱰᱮ ᱫᱚ ᱢᱚᱛᱞᱚᱵ ᱟᱹᱭᱩᱵ ᱫᱷᱟᱹᱨᱤᱡ ᱦᱚᱲ ᱠᱚ ᱛᱟᱦᱮᱱᱟ᱾ ᱯᱩᱨᱟᱹ 6 ᱵᱟᱡᱮ ᱫᱷᱟᱹᱨᱤᱡ ᱦᱚᱲ ᱠᱚ ᱛᱟᱦᱮᱱᱟ᱾ ᱯᱩᱨᱟᱹ 6 ᱵᱟᱡᱮ ᱫᱷᱟᱹᱨᱤᱡ᱾ ᱱᱤᱛᱚᱜ ᱜᱮ ᱟᱵᱚ CM ᱦᱚᱸᱭ ᱦᱤᱡᱩᱜ ᱞᱟᱹᱜᱤᱫ ᱦᱟᱸᱜ, ᱢᱩᱠᱷᱭᱚᱢᱚᱱᱛᱨᱤ ᱡᱟᱦᱟᱸ 1 ᱵᱟᱡᱮ ᱚᱱᱠᱟ ᱴᱟᱭᱢᱤᱝ ᱢᱮᱱᱟᱜᱼᱟ ᱦᱟᱸᱜ᱾ ᱟᱨ ᱡᱟᱦᱟᱸ ᱛᱤᱱᱟᱹᱜ ᱵᱤᱫᱷᱟᱭᱚᱠ ᱠᱚ ᱢᱮᱱᱟᱜ ᱠᱚᱣᱟ, ᱡᱚᱛᱚ ᱩᱱᱠᱩ ᱦᱚᱸ ᱥᱮᱴᱮᱨ ᱠᱚ ᱛᱟᱦᱮᱱ ᱠᱟᱱᱟ ᱱᱚᱰᱮ ᱦᱟᱸᱜ᱾ ᱱᱚᱰᱮ ᱢᱤᱫᱴᱟᱝ ᱵᱷᱟᱹᱜᱤ ᱠᱟᱛᱷᱟ ᱚᱱᱟ ᱠᱟᱱᱟ ᱠᱤ ᱡᱚᱛᱚ ᱦᱚᱲ ᱜᱮ ᱱᱤᱡᱮ ᱟᱵᱚᱣᱟᱜ ᱠᱟᱞᱪᱟᱨᱟᱞ ᱰᱨᱮᱥ ᱛᱮᱜᱮ ᱢᱮᱱᱟᱜ ᱠᱚᱣᱟ, ᱛᱚ ᱟᱹᱰᱤ ᱨᱟᱹᱥᱠᱟᱹ ᱵᱩᱡᱷᱟᱹᱜᱼᱟ ᱩᱱᱟᱹᱜ ᱥᱟᱺᱜᱤᱧ ᱨᱮ ᱦᱮᱡ ᱠᱟᱛᱮ ᱱᱚᱰᱮ ᱵᱚᱸᱜᱟ ᱵᱩᱨᱩᱭ ᱫᱟᱠᱚ, ᱟᱨ ᱚᱱᱟ ᱦᱚᱸ ᱟᱵᱚᱣᱟᱜ ᱠᱟᱞᱪᱟᱨ ᱨᱮᱭᱟᱜ ᱰᱨᱮᱥ ᱠᱚᱛᱮ᱾ ᱢᱤᱫᱴᱟᱝ ᱜᱚᱨᱚᱵᱽ ᱞᱮᱠᱟ ᱵᱩᱡᱷᱟᱹᱜᱼᱟ᱾ ᱥᱮᱫᱟᱭ ᱨᱮ ᱡᱟᱦᱟᱸ ᱠᱟᱛᱷᱟ ᱛᱟᱦᱮᱸ ᱠᱟᱱᱟ, ᱦᱳᱭ᱾ ᱚᱱᱟ ᱫᱚ ᱟᱹᱰᱤ, ᱱᱚᱰᱮ ᱫᱚ ᱠᱷᱟᱹᱞᱤ ᱩᱞ ᱵᱟᱜᱟᱱ ᱜᱮ ᱛᱟᱦᱮᱸ ᱠᱟᱱ ᱛᱟᱦᱮᱱᱟ᱾ ᱦᱟᱴ ᱴᱟᱺᱰᱤ ᱛᱟᱦᱮᱸ ᱠᱟᱱᱟ, ᱨᱟᱡᱟ ᱦᱟᱴ ᱴᱟᱺᱰᱤ ᱛᱟᱦᱮᱸ ᱠᱟᱱᱟ, ᱨᱟᱡᱟ ᱦᱟᱴ ᱴᱟᱺᱰᱤ ᱛᱟᱦᱮᱸ ᱠᱟᱱ ᱛᱟᱦᱮᱱᱟ᱾ ᱨᱟᱡᱟ ᱦᱟᱴ ᱦᱚᱪᱚ, ᱚᱱᱟ ᱡᱚᱡᱚᱢ ᱛᱤ ᱨᱮ ᱠᱩᱸᱭ ᱛᱟᱦᱮᱸ, ᱚᱱᱟ ᱠᱚᱨᱮ ᱠᱚ ᱦᱟᱛᱟᱣ ᱠᱮᱭᱟ ᱛᱟᱨᱟ ᱠᱚᱫᱚ᱾ ᱟᱪᱪᱷᱟ, ᱟᱪᱪᱷᱟ᱾ ᱱᱮᱛᱟᱨ ᱜᱮ᱾ ᱦᱮᱸ, ᱦᱮᱸ᱾ ᱫᱟᱫᱟ ᱦᱚᱲᱮ ᱞᱟᱹᱭᱮᱫ ᱛᱟᱦᱮᱱᱟ ᱠᱤ ᱱᱚᱣᱟ ᱫᱚ ᱟᱹᱰᱤ ᱥᱮᱬᱟ ᱮᱨᱤᱭᱟ ᱛᱮ ᱢᱮᱱᱟᱜᱼᱟ, ᱟᱯᱮ ᱧᱮᱞ ᱛᱮ ᱦᱚᱸ ᱵᱟᱯᱮ ᱵᱷᱟᱜᱟᱜᱼᱟ ᱞᱟᱹᱭ ᱞᱮᱠᱷᱟᱱ ᱫᱚ, ᱢᱟᱱᱮ ᱩᱱᱟᱹᱜ ᱥᱮᱬᱟ ᱮᱨᱤᱭᱟ ᱠᱟᱱᱟ᱾ ᱟᱨ ᱱᱚᱣᱟᱴᱟᱜ ᱫᱚ ᱪᱮᱫ ᱠᱟᱱᱟ ᱦᱟᱸᱜ? ᱱᱚᱣᱟ ᱫᱚ ᱟᱦᱟᱨ ᱞᱮᱠᱟᱱᱟᱜ᱾ ᱟᱪᱪᱷᱟ, ᱟᱦᱟᱨ ᱞᱮᱠᱟᱱᱟᱜ᱾ ᱚᱱᱟ ᱫᱚ ᱞᱟᱦᱟ ᱠᱷᱚᱱ ᱜᱮ ᱛᱟᱦᱮᱸ ᱠᱟᱱᱟ? ᱵᱟᱝ ᱜᱮ᱾ ᱱᱮᱛᱟᱨ ᱠᱚ ᱵᱮᱱᱟᱣ ᱮᱫᱟ? ᱱᱮᱛᱟᱨ ᱠᱚ ᱵᱮᱱᱟᱣ ᱠᱟᱱᱟ ᱚᱱᱟ ᱫᱚ᱾ ᱟᱪᱪᱷᱟ᱾ ᱡᱟᱦᱟᱸ ᱚᱠᱛᱚ ᱨᱮ ᱱᱚᱰᱮ ᱦᱟᱴ ᱦᱩᱭᱩᱜ ᱛᱟᱦᱮᱱᱟ, ᱚᱱᱟ ᱚᱠᱛᱚ ᱨᱮ ᱱᱩᱭ ᱫᱟᱫᱟ ᱦᱚᱲ ᱦᱚᱸ ᱱᱚᱰᱮ ᱦᱟᱴ ᱠᱚ ᱦᱮᱡ ᱵᱟᱲᱟ ᱟᱠᱟᱱ ᱛᱟᱦᱮᱱ ᱜᱮᱭᱟ᱾ ᱟᱨ ᱱᱤᱛᱚᱜ ᱢᱟ ᱡᱚᱛᱚ ᱠᱚ ᱠᱷᱟᱹᱞᱤ ᱪᱟᱵᱟ ᱟᱠᱟᱫ, ᱟᱨ ᱚᱱᱟ ᱡᱟᱦᱟᱸ ᱦᱟᱴ ᱴᱟᱺᱰᱤ ᱠᱚ ᱢᱮᱱᱟᱜᱼᱟ, ᱚᱱᱟ ᱫᱚ ᱚᱱᱟ ᱫᱷᱟᱨᱮ ᱟᱠᱟᱫ ᱠᱚ᱾ ᱦᱳᱭ, ᱚᱱᱟ ᱦᱟᱱᱟ ᱫᱷᱟᱨᱮ ᱠᱚ ᱩᱪᱟᱹᱲ ᱠᱮᱜᱼᱟ᱾ ᱦᱟᱱᱟ ᱫᱷᱟᱨᱮ ᱠᱚ ᱩᱪᱟᱹᱲ ᱠᱟᱜᱼᱟ, ᱟᱨ ᱱᱤᱛᱚᱜ ᱫᱚ ᱚᱸᱰᱮ ᱩᱱᱟᱹᱜ ᱡᱟᱭᱜᱟ ᱦᱚᱸ ᱵᱮᱥᱤ ᱵᱟᱹᱱᱩᱜᱼᱟ᱾ ᱚᱱᱟ ᱫᱚ ᱟᱹᱰᱤ ᱞᱟᱦᱟ ᱨᱮ ᱦᱩᱭ ᱞᱮᱱ ᱛᱟᱦᱮᱱᱟ, ᱚᱱᱟ ᱫᱚ 1 ᱡᱟᱱᱩᱣᱟᱨᱤ ᱦᱤᱞᱳᱜ ᱦᱩᱭ ᱞᱮᱱ ᱛᱟᱦᱮᱱᱟ 1948 ᱨᱮ᱾ ᱟᱨ ᱱᱤᱛᱚᱜ ᱢᱟ ᱟᱹᱰᱤ ᱥᱮᱨᱢᱟ ᱜᱮ ᱦᱩᱭᱱᱟ, ᱟᱨ ᱮᱱᱛᱮ ᱨᱮᱦᱚᱸ ᱟᱹᱰᱤ ᱫᱤᱱ ᱫᱚ ᱠᱩᱧ ᱛᱟᱦᱮᱸ ᱠᱟᱱ ᱜᱮ ᱛᱟᱦᱮᱱᱟ, ᱵᱟᱝ? ᱠᱩᱧ ᱛᱟᱦᱮᱸ ᱠᱟᱱ ᱜᱮ ᱛᱟᱦᱮᱸᱫ᱾ ᱟᱞᱮ ᱤᱭᱟᱹ ᱫᱚ ᱢᱟᱱᱮ ᱠᱚ ᱫᱟᱯᱟᱞ ᱞᱮᱜᱼᱟ, ᱢᱟᱱᱮ ᱮᱴᱟᱜ ᱠᱩᱧ ᱠᱚ ᱛᱤᱱᱟᱹᱜ ᱜᱟᱱ ᱛᱟᱦᱮᱸ ᱠᱟᱱᱟ᱾ ᱟᱪᱪᱷᱟ, ᱢᱟᱱᱮ ᱛᱤᱱᱟᱹᱜ ᱜᱟᱱ ᱠᱩᱧ ᱛᱟᱦᱮᱸ ᱠᱟᱱᱟ ᱱᱚᱰᱮ ᱫᱚ? ᱛᱤᱱᱟᱹᱜ ᱜᱟᱱ, ᱩᱱᱟᱹᱜ ᱫᱚ ᱚᱠᱚᱭ ᱞᱮᱠᱷᱟ ᱛᱟᱦᱮᱸ ᱞᱮᱱᱟ, ᱜᱤᱫᱽᱨᱟᱹ ᱫᱷᱟᱨᱟ ᱢᱟᱱᱮ ᱥᱮᱬᱟ ᱦᱟᱜ ᱫᱚ ᱢᱤᱫᱴᱟᱝ ᱛᱟᱦᱮᱸ ᱠᱟᱱᱟ? ᱦᱳᱭ, ᱦᱚᱲ ᱠᱚ ᱞᱟᱹᱭᱟ, ᱦᱟᱲᱟᱢ ᱦᱚᱲ ᱠᱚ ᱞᱟᱹᱭᱟ, ᱢᱤᱫᱴᱤᱡ ᱠᱩᱧ ᱛᱟᱦᱮᱸ ᱞᱮᱱᱟ ᱢᱟᱨᱟᱝ ᱞᱮᱠᱟ᱾ ᱚ, ᱢᱚᱛᱞᱚᱵ ᱟᱠᱚᱨᱮᱱ ᱡᱟᱦᱟᱸ ᱦᱟᱲᱟᱢ ᱦᱚᱲ ᱠᱚ ᱛᱟᱦᱮᱸ ᱠᱟᱱᱟ, ᱩᱱᱠᱩ ᱠᱚ ᱞᱟᱹᱭ ᱛᱟᱦᱮᱸ ᱠᱤ ᱢᱤᱫᱴᱟᱝ ᱟᱹᱰᱤ ᱥᱮᱬᱟ ᱠᱩᱧ ᱛᱟᱦᱮᱸ ᱠᱟᱱᱟ, ᱚᱸᱰᱮ ᱠᱚ ᱛᱚᱯᱟ ᱟᱠᱟᱫ ᱠᱚᱣᱟ ᱡᱚᱛᱚ ᱦᱚᱲ᱾ ᱛᱚᱯᱟ ᱫᱚ ᱵᱟᱝᱜᱮ, ᱢᱟᱱᱮ ᱠᱤ ᱡᱚᱵᱚᱨᱡᱚᱥᱛᱤ ᱠᱚ ᱴᱷᱮᱞᱟᱣ ᱠᱷᱟᱸᱡᱚ ᱟᱠᱟᱫ ᱠᱚᱣᱟ᱾ ᱦᱳᱭ, ᱱᱤᱛᱚᱜ ᱫᱚ ᱱᱚᱰᱮ ᱯᱟᱨᱠ ᱠᱚᱠᱚ ᱵᱮᱱᱟᱣ ᱟᱠᱟᱫᱼᱟ᱾ ᱱᱚᱰᱮ ᱢᱤᱫᱴᱟᱝ ᱴᱟᱱᱮᱞ ᱠᱚ ᱵᱮᱱᱟᱣ ᱟᱠᱟᱫᱼᱟ, ᱱᱚᱝᱠᱟ ᱛᱮᱢ ᱵᱚᱞᱚᱱᱟ, ᱚᱱᱠᱟ ᱛᱮᱢ ᱩᱰᱩᱠᱚᱜᱼᱟ᱾ ᱧᱮᱞ ᱜᱮ ᱪᱮᱫ ᱞᱮᱠᱟᱱᱟᱜ ᱠᱟᱱᱟ ᱦᱟᱸᱜ᱾ ᱞᱟᱦᱟ ᱫᱚ ᱩᱞ ᱫᱟᱨᱮ ᱛᱟᱦᱮᱸ ᱠᱟᱱᱟ, ᱚᱱᱟ ᱩᱞ ᱫᱟᱨᱮ ᱠᱷᱟᱹᱛᱤᱨ ᱜᱮ ᱟᱹᱰᱤ ᱜᱟᱱ ᱦᱚᱲ ᱠᱚ ᱵᱟᱧᱪᱟᱣ ᱟᱠᱟᱱ ᱛᱟᱦᱮᱱᱟ᱾ ᱦᱮᱸ᱾ ᱡᱩᱫᱤ ᱚᱱᱟ ᱩᱞ ᱫᱟᱨᱮ ᱦᱚᱸ ᱡᱩᱫᱤ ᱵᱟᱭ ᱛᱟᱦᱮᱸ ᱠᱚᱜ ᱮᱱᱠᱷᱟᱱ ᱫᱚ ᱟᱨᱦᱚᱸ ᱦᱚᱲ ᱠᱚ ᱜᱚᱡ ᱠᱚᱜᱼᱟ ᱦᱩᱱᱟᱹᱝ᱾ ᱯᱷᱩᱨᱪᱟᱹ ᱢᱟᱱᱮ ᱦᱩᱲᱩ, ᱢᱟᱱᱮ ᱜᱚᱜᱷᱟ ᱦᱩᱲᱩ ᱞᱮᱠᱟ ᱫᱚᱢ ᱜᱚᱡ ᱪᱟᱵᱟ᱾ ᱦᱳᱭ, ᱦᱳᱭ᱾ ᱫᱟᱨᱮ ᱠᱚ ᱛᱟᱦᱮᱸ ᱠᱟᱱ ᱠᱷᱟᱹᱛᱤᱨ ᱛᱮ ᱟᱹᱰᱤ ᱜᱟᱱ ᱦᱚᱲ ᱠᱚ ᱵᱟᱧᱪᱟᱣ ᱟᱠᱟᱱ ᱛᱟᱦᱮᱸᱫ᱾ ᱴᱷᱤᱠ ᱜᱮᱭᱟ, ᱛᱟᱦᱚᱞᱮ ᱢᱩᱪᱟᱹᱫ ᱚᱠᱛᱚ ᱨᱮ ᱛᱚᱵᱮ ᱠᱟᱹᱡ᱾ ᱴᱷᱤᱠ ᱜᱮᱭᱟ ᱫᱟᱫᱟ, ᱜᱟᱯᱟ ᱵᱷᱤᱰᱤᱭᱳ ᱧᱮᱞ ᱵᱤᱱ ᱦᱟᱸᱜ᱾ ᱧᱮᱞ ᱟᱹᱞᱤᱧ ᱦᱟᱸᱜ, ᱫᱮᱠᱷᱟᱲᱟᱜ ᱠᱟᱜ ᱵᱤᱱ ᱦᱟᱸᱜ᱾ ᱦᱮᱸ, ᱴᱷᱤᱠ, ᱴᱷᱤᱠ, ᱴᱷᱤᱠ᱾ ᱟᱫᱚ ᱥᱮᱫᱟᱭ ᱡᱟᱦᱟᱸ ᱞᱮᱠᱟ ᱠᱚ ᱤᱫᱤ ᱞᱮᱫ ᱠᱚ ᱛᱟᱦᱮᱱᱟ ᱱᱚᱝᱠᱟ ᱜᱚᱜ ᱟᱛᱮ, ᱛᱚ ᱱᱚᱰᱮ ᱦᱚᱸ ᱱᱚᱝᱠᱟ ᱜᱚᱜ ᱠᱟᱛᱮ ᱱᱤᱛᱚᱜ ᱠᱚ ᱤᱫᱤᱭᱮᱫ ᱠᱚᱣᱟ᱾ ᱛᱚ ᱚᱱᱟ ᱜᱮᱠᱚ ᱫᱮᱠᱷᱟᱣ ᱠᱟᱜᱼᱟ ᱱᱚᱰᱮ ᱫᱚ᱾ ᱟᱨ ᱟᱹᱰᱤ ᱡᱟᱹᱥᱛᱤ ᱜᱮ ᱱᱚᱣᱟᱴᱟᱜ ᱯᱨᱳᱜᱨᱟᱢ ᱨᱮ ᱦᱮᱞᱯ ᱠᱮᱫ ᱞᱤᱧᱟ ᱱᱩᱭ ᱫᱟᱫᱟ ᱦᱚᱲ᱾ ᱪᱤᱠᱟᱹᱛᱮ ᱱᱩᱭ ᱫᱟᱫᱟ ᱦᱚᱲ ᱱᱚᱰᱮ ᱠᱟᱹᱢᱤ, ᱟᱨ ᱟᱹᱰᱤ ᱵᱷᱟᱹᱜᱤ ᱞᱤᱧ ᱵᱩᱡᱷᱟᱹᱣ ᱠᱮᱫᱼᱟ ᱟᱹᱞᱤᱧ ᱦᱚᱸ, ᱪᱤᱠᱟᱹ ᱩᱱᱟᱹᱜ ᱡᱷᱟᱹᱞ ᱦᱩᱭ ᱠᱟᱛᱮ ᱨᱮᱦᱚᱸ ᱟᱹᱰᱤ ᱡᱟᱹᱥᱛᱤ ᱦᱮᱞᱯ ᱮ ᱮᱢᱟᱫ ᱞᱤᱧᱟ᱾ ᱟᱨ ᱛᱮᱧᱟᱝᱤᱡ ᱜᱟᱛᱮ ᱠᱟᱱᱟᱭ ᱱᱩᱭ ᱫᱚ, ᱛᱚ ᱫᱟᱫᱟ ᱦᱮᱡ ᱠᱟᱱᱟ᱾ ᱴᱷᱤᱠ ᱜᱮᱭᱟ ᱛᱚᱵᱮ, ᱟᱨ ᱫᱟᱫᱟ ᱟᱨᱦᱚᱸ ᱡᱟᱦᱟᱸ ᱛᱤᱥ᱾ ᱴᱷᱤᱠ ᱜᱮᱭᱟ ᱛᱟᱦᱚᱞᱮ᱾ ᱴᱷᱤᱠ ᱜᱮᱭᱟ, ᱢᱟ ᱛᱚᱵᱮ᱾ ᱦᱮᱸ, ᱴᱷᱤᱠ᱾ ᱴᱷᱤᱠ᱾